ᱡᱚᱦᱟᱨ ᱜᱮ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫ ᱦᱚᱠ ᱫᱚᱨᱵᱟᱨ ᱤᱭᱩᱴᱩᱵᱽ ᱪᱮᱱᱮᱞ᱾ ᱫᱮᱞᱟ ᱵᱚᱱ ᱮᱱᱠᱷᱟᱱ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱦᱚᱲ ᱠᱚ ᱥᱟᱹᱜᱩᱱ ᱫᱟᱨᱟᱢ᱾ ᱱᱚᱣᱟ ᱜᱮᱠᱚ ᱢᱮᱛᱟᱜᱼᱟ ᱵᱷᱚᱸᱡᱽ ᱫᱤᱥᱚᱢ ᱵᱷᱤᱛᱤᱨ ᱨᱮ ᱢᱮᱱᱟᱜ ᱥᱤᱢᱲᱤᱯᱟᱲ ᱵᱩᱨᱩ ᱵᱷᱤᱛᱤᱨ ᱨᱮᱱᱟᱜ ᱧᱩᱛᱩᱢᱟᱱ ᱡᱟᱭᱜᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱟᱹᱱᱰᱤᱭᱟᱹ ᱫᱚᱨᱦᱚ, ᱥᱟᱱᱛᱟᱲ ᱛᱮᱫᱚ ᱠᱚ ᱢᱮᱛᱟᱜᱼᱟ᱾ ᱱᱚᱣᱟ ᱠᱷᱟᱹᱱᱰᱤᱭᱟᱹ ᱫᱚᱨᱦᱚ ᱡᱟᱭᱜᱟ ᱨᱮ ᱡᱟᱣ ᱥᱮᱨᱢᱟ ᱞᱮᱠᱟᱜᱮ ᱰᱤᱥᱮᱢᱵᱚᱨ 25 ᱠᱷᱚᱱ ᱡᱟᱱᱩᱣᱟᱨᱤ ᱢᱟᱥᱚ ᱢᱩᱪᱟᱹᱫ ᱫᱷᱟᱹᱨᱤᱡ ᱛᱮ ᱵᱮᱝᱜᱚᱞ ᱟᱨ ᱵᱟᱝ ᱡᱷᱟᱲᱠᱷᱚᱸᱰ ᱟᱨ ᱵᱟᱝ ᱩᱲᱤᱥᱥᱟ ᱯᱚᱱᱚᱛ ᱨᱮᱱ ᱦᱚᱲ ᱦᱮᱡ ᱠᱟᱛᱮ, ᱱᱚᱣᱟ ᱯᱷᱮᱥᱴᱤ ᱧᱩᱛᱩᱢ ᱛᱮ ᱦᱮᱡ ᱠᱟᱛᱮ ᱱᱚᱰᱮ ᱟᱹᱰᱤᱜᱟᱱ ᱜᱮᱠᱚ ᱧᱮᱞ ᱤᱫᱤᱭᱟ ᱱᱚᱣᱟ ᱫᱤᱥᱚᱢ, ᱟᱨ ᱵᱟᱝ ᱵᱩᱨᱩ ᱫᱟᱨᱮ ᱱᱟᱹᱲᱤ ᱥᱟᱞᱟᱜ ᱠᱚ ᱧᱮᱯᱮᱞ ᱡᱚᱝᱟ᱾ ᱚᱱᱠᱟᱜᱮ ᱱᱤᱭᱟᱹ ᱫᱷᱟᱣ ᱦᱚᱸ ᱨᱟᱹᱥᱠᱟᱹ ᱨᱟᱹᱥᱠᱤ ᱠᱚ ᱥᱚᱦᱚᱨ ᱥᱮᱴᱮᱨ ᱞᱮᱱᱟ ᱥᱟᱺᱜᱤᱧ ᱫᱤᱥᱚᱢ ᱡᱟᱡᱽᱯᱩᱨ ᱠᱷᱚᱱᱟᱜ ᱟᱹᱰᱤᱜᱟᱱ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱱᱚᱰᱮ ᱫᱮᱱᱟᱜ ᱱᱚᱣᱟ ᱫᱚᱨᱦᱚ ᱨᱮ ᱯᱷᱤᱥᱴᱤ ᱞᱟᱹᱜᱤᱫ ᱛᱮ᱾ ᱵᱟᱝ ᱫᱚ ᱞᱤᱠᱷᱚᱱ ᱨᱮᱜᱮ ᱚᱱᱟ ᱵᱟᱝ ᱫᱚ ᱛᱟᱦᱮᱸ ᱠᱟᱱᱟ, ᱡᱟᱡᱽᱯᱩᱨ ᱨᱤᱱᱤᱡ ᱢᱤᱫᱴᱟᱝ ᱠᱚᱞᱮᱡᱽ ᱯᱟᱹᱴᱷᱩᱣᱟᱹ ᱠᱚᱲᱟ ᱜᱤᱫᱽᱨᱟᱹ ᱴᱟᱴᱠᱟ ᱜᱮ ᱛᱤᱠᱤᱱ ᱵᱮᱲᱟ ᱛᱩᱯᱩᱱ ᱠᱟᱱ ᱡᱚᱦᱚᱜ ᱪᱮᱫ ᱞᱮᱠᱟ ᱨᱮᱪᱚ ᱡᱟᱸᱜᱟ ᱞᱮᱸᱡᱮᱫ ᱛᱮ ᱧᱩᱨ ᱮᱱᱟᱭ᱾ ᱡᱟᱡᱽᱯᱩᱨ ᱨᱤᱱᱤᱡ ᱢᱤᱫᱴᱟᱝ ᱠᱚᱲᱟ ᱜᱤᱫᱽᱨᱟᱹ, ᱧᱩᱛᱩᱢ ᱛᱟᱭ ᱫᱚ ᱱᱤᱥᱤᱠᱟᱱᱛᱚ ᱢᱮᱱᱛᱮ ᱵᱟᱰᱟᱭ ᱠᱷᱚᱵᱚᱨ ᱠᱟᱱᱟ᱾ ᱟᱸᱡᱚᱢ ᱥᱟᱝ ᱛᱚᱨᱟ ᱡᱟᱡᱽᱯᱩᱨ ᱨᱮᱱ ᱳᱰᱨᱟᱯ ᱴᱤᱢ ᱟᱨ ᱵᱟᱝ ᱯᱷᱟᱭᱟᱨ ᱵᱟᱞᱟ ᱠᱚ ᱮᱢᱟᱱ ᱠᱚ ᱦᱮᱡ ᱠᱟᱛᱮ ᱟᱹᱰᱤᱜᱟᱱ ᱠᱚ ᱛᱚᱱᱟ ᱜᱷᱚᱱᱟ ᱠᱮᱫ ᱠᱚᱣᱟ᱾ ᱮᱱᱛᱮ ᱨᱮᱦᱚᱸ ᱛᱚᱱᱟ ᱜᱷᱚᱱᱟ ᱠᱟᱛᱮ ᱨᱮᱦᱚᱸ ᱵᱟᱠᱚ ᱧᱟᱢ ᱫᱟᱲᱮᱭᱟᱫᱮ᱾ ᱡᱮᱢᱚᱱ ᱤᱱᱟᱹ ᱦᱤᱞᱳᱜ ᱧᱤᱫᱟᱹ ᱠᱚ ᱵᱟᱥᱟᱭᱮᱱᱟ᱾ ᱵᱟᱥᱟ ᱠᱟᱛᱮ ᱫᱚᱥᱟᱨ ᱦᱤᱞᱳᱜ ᱥᱮᱛᱟᱜ ᱨᱮ ᱪᱮᱛᱟᱱ ᱪᱮᱛᱟᱱ ᱢᱟᱲᱟᱝ ᱫᱚᱠᱚ ᱯᱟᱸᱡᱟ ᱵᱟᱲᱟ ᱞᱮᱫᱮᱭᱟ᱾ ᱫᱚᱥᱟᱨ ᱦᱤᱞᱳᱜ ᱥᱮᱛᱟᱜ ᱠᱷᱚᱱ ᱫᱚ ᱰᱨᱮᱥ ᱠᱚ ᱦᱚᱨᱚᱜ ᱠᱟᱛᱮ ᱫᱟᱜ ᱵᱷᱤᱛᱨᱤ ᱨᱮᱠᱚ ᱧᱮᱞᱮ ᱫᱚ, ᱫᱟᱜ ᱵᱷᱤᱛᱨᱤ ᱨᱮ ᱩᱱᱩᱢ ᱠᱟᱛᱮ ᱜᱮ ᱛᱟᱦᱮᱸ ᱠᱟᱱᱟᱭ᱾ ᱦᱚᱲ ᱫᱚ ᱡᱤᱣᱮᱫ ᱫᱚ ᱵᱟᱭ ᱛᱟᱦᱮᱸ ᱠᱟᱱᱟ, ᱩᱱᱤ ᱦᱚᱲ ᱫᱚᱭ ᱵᱚᱸᱜᱟ ᱛᱟᱞᱟ ᱟᱠᱟᱱᱟ᱾ ᱡᱟᱣ ᱥᱮᱨᱢᱟ ᱞᱮᱠᱟᱜᱮ ᱱᱮᱥ ᱦᱚᱸ ᱨᱟᱹᱥᱠᱟᱹ ᱛᱮᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ ᱱᱚᱣᱟ ᱠᱷᱟᱹᱱᱰᱤᱭᱟᱹ ᱫᱚᱨᱦᱚ ᱧᱮᱧᱮᱞ ᱟᱨ ᱵᱟᱝ ᱱᱚᱣᱟ ᱨᱮᱭᱟᱲ ᱡᱷᱟᱨᱱᱟ ᱧᱮᱧᱮᱞ, ᱚᱱᱟ ᱥᱟᱶᱛᱮ ᱱᱚᱣᱟ ᱥᱤᱢᱲᱤᱯᱟᱲ ᱵᱩᱨᱩ ᱨᱮᱱᱟᱜ ᱡᱟᱦᱟᱸ ᱛᱤᱱᱟᱹᱜ ᱜᱮ ᱨᱟᱹᱥᱠᱟᱹ ᱟᱹᱥᱠᱤ, ᱫᱟᱨᱮ, ᱵᱩᱨᱩ, ᱫᱷᱤᱨᱤ, ᱡᱷᱟᱨᱱᱟ, ᱥᱚᱠᱚᱲ ᱵᱚᱠᱚᱲ ᱞᱤᱸᱜᱤᱱ, ᱚᱱᱟ ᱡᱷᱟᱨᱱᱟ ᱠᱚ ᱧᱮᱧᱮᱞ᱾ ᱛᱚᱵᱮ ᱱᱤᱭᱟᱹ ᱫᱷᱟᱣ ᱫᱚ ᱵᱟᱝ ᱫᱚ ᱵᱷᱟᱜᱽᱭᱚ ᱜᱮ ᱚᱱᱠᱟᱱ, ᱵᱟᱝ ᱫᱚ ᱪᱮᱫ, ᱡᱟᱣ ᱥᱮᱨᱢᱟ ᱦᱚᱸᱠᱚ ᱦᱮᱡ ᱵᱟᱲᱟᱜᱼᱟ, ᱨᱟᱹᱥᱠᱟᱹ ᱜᱮᱠᱚ ᱦᱤᱡᱩᱜᱼᱟ, ᱨᱟᱹᱥᱠᱟᱹ ᱜᱮᱠᱚ ᱥᱮᱱᱚᱜᱼᱟ᱾ ᱛᱚᱵᱮ ᱱᱤᱭᱟᱹ ᱫᱷᱟᱣ ᱫᱚ ᱱᱚᱜᱼᱚᱭ ᱱᱟᱜ ᱡᱟᱡᱽᱯᱩᱨ ᱨᱤᱱᱤᱡ ᱢᱤᱫᱴᱟᱝ ᱠᱚᱲᱟ ᱜᱤᱫᱽᱨᱟᱹ ᱴᱟᱴᱠᱟ ᱜᱮ ᱛᱩᱯᱩᱱ ᱵᱮᱲᱟ ᱨᱮ ᱴᱷᱤᱠ 12 ᱴᱟᱲᱟᱝ ᱛᱩᱯᱩᱱ ᱵᱮᱲᱟ ᱨᱮ ᱡᱟᱸᱜᱟ ᱞᱮᱸᱡᱮᱫ ᱠᱟᱛᱮ ᱩᱱᱤ ᱫᱚ ᱫᱟᱜ ᱵᱷᱤᱛᱤᱨ ᱛᱮ ᱞᱮᱸᱡᱮᱫ᱾ ᱱᱚᱣᱟ ᱜᱷᱚᱴᱚᱱ ᱫᱚ ᱠᱟᱱᱟ 29 ᱰᱤᱥᱮᱢᱵᱚᱨ 2024᱾ ᱱᱚᱣᱟ ᱨᱤᱯᱳᱨᱴ ᱟᱨ ᱵᱟᱝ ᱱᱚᱣᱟ ᱠᱷᱚᱵᱚᱨ ᱫᱚ ᱧᱟᱢ ᱟᱠᱟᱱᱟ ᱟᱵᱚᱭᱤᱡ ᱠᱷᱚᱵᱚᱨᱤᱭᱟᱹ ᱵᱟᱹᱵᱩ ᱴᱤᱠᱞᱩ ᱢᱟᱨᱰᱤ ᱛᱤᱠᱤᱱ ᱴᱷᱮᱱ ᱠᱷᱚᱱ᱾ ᱱᱚᱛᱮ ᱯᱟᱨᱚᱢ ᱞᱮᱱᱟ 25 ᱰᱤᱥᱮᱢᱵᱚᱨ ᱵᱚᱲᱚ ᱫᱤᱱᱚ, ᱢᱤᱫᱴᱟᱝ ᱯᱟᱨᱟᱵᱽ ᱞᱮᱠᱟᱱᱟᱜ᱾ ᱟᱨᱦᱚᱸ ᱢᱟᱲᱟᱝ ᱛᱮ ᱦᱤᱡᱩᱜ ᱠᱟᱱᱟ ᱡᱟᱱᱩᱣᱟᱨᱤ 1 ᱟᱨ ᱵᱟᱝ ᱱᱚᱣᱟ ᱵᱚᱨᱥᱚ, ᱚᱠᱟ ᱱᱟᱜ ᱠᱚ ᱢᱮᱛᱟᱜ ᱠᱟᱱᱟ, ᱚᱱᱟ ᱨᱮᱱᱟᱜ ᱨᱟᱹᱥᱠᱟᱹ ᱤᱫᱤ ᱠᱟᱛᱮ ᱡᱟᱦᱟᱸ ᱛᱤᱱᱟᱹᱜ ᱠᱚ ᱦᱤᱡᱩᱜ ᱠᱟᱱᱟ, ᱨᱩᱣᱟᱹᱲ ᱠᱟᱱᱟ ᱠᱚ ᱨᱟᱹᱥᱠᱟᱹ ᱜᱮ᱾ ᱢᱮᱱᱠᱷᱟᱱ ᱱᱤᱭᱟᱹ ᱫᱷᱟᱣ ᱪᱮᱫ ᱛᱟᱨ ᱪᱤᱠᱟᱹ ᱟᱠᱟᱱᱟ, ᱚᱠᱟ ᱢᱚᱱᱮ ᱛᱮ ᱛᱟᱨᱮ ᱦᱮᱡ ᱞᱮᱱᱟ ᱩᱱᱤ ᱵᱟᱹᱵᱩ ᱜᱤᱫᱽᱨᱟᱹ, ᱩᱱᱤᱭᱟᱜ ᱠᱷᱚᱵᱚᱨ ᱟᱸᱡᱚᱢ ᱠᱟᱛᱮ ᱟᱹᱰᱤ ᱫᱩᱠ ᱵᱩᱡᱷᱟᱹᱣ ᱠᱟᱱᱟ᱾ ᱦᱮ ᱢᱟᱨᱟᱝ ᱵᱩᱨᱩ, ᱦᱮ ᱡᱟᱦᱮᱨ ᱟᱭᱳ, ᱱᱮ ᱟᱹᱵᱤᱱᱟᱜ ᱡᱟᱸᱜᱟ ᱡᱟᱯᱟᱜ ᱨᱮ ᱛᱷᱩᱢ ᱜᱚᱰ ᱠᱟᱛᱮ ᱤᱱᱟᱹᱝ ᱜᱮ ᱱᱮᱦᱚᱨ ᱞᱮ ᱫᱚᱦᱚᱭᱟ, ᱦᱮ ᱵᱩᱨᱩ ᱵᱚᱸᱜᱟ, ᱡᱟᱦᱟᱸ ᱛᱤᱱᱟᱹᱜ ᱜᱮ ᱦᱤᱡᱩᱜ ᱠᱟᱱᱟ ᱠᱚ, ᱥᱮᱱᱚᱜ ᱠᱟᱱᱟ ᱠᱚ ᱥᱟᱺᱜᱤᱧ ᱫᱤᱥᱚᱢ ᱠᱷᱚᱱ ᱟᱢ ᱧᱮᱧᱮᱞ, ᱟᱢᱟᱜ ᱱᱚᱣᱟ ᱦᱚᱲᱢᱚ ᱧᱮᱧᱮᱞ, ᱟᱢᱟᱜ ᱱᱚᱣᱟ ᱞᱮ ᱞᱮᱸᱡᱮᱫ ᱢᱤᱨᱛᱷᱤᱠᱟ ᱧᱮᱧᱮᱞ, ᱛᱚᱵᱮ ᱨᱟᱹᱥᱠᱟᱹ ᱛᱮᱜᱮ ᱠᱚ ᱦᱤᱡᱩᱜ ᱠᱟᱱᱟ, ᱨᱟᱹᱥᱠᱟᱹ ᱛᱮᱜᱮ ᱠᱚ ᱨᱩᱣᱟᱹᱲ ᱠᱟᱱᱟ᱾ ᱟᱡᱟᱜ ᱠᱚᱨᱚᱢ ᱠᱚᱯᱟᱲ ᱨᱮ ᱯᱟᱞᱮ ᱱᱚᱣᱟ ᱜᱮ ᱛᱟᱦᱮᱸ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱱᱟᱹᱝ ᱜᱮ᱾ ᱧᱟᱯᱟᱢ ᱟᱵᱚᱱ, ᱨᱚᱯᱚᱲᱟᱵᱚᱱ ᱫᱚᱥᱟᱨ ᱵᱷᱤᱰᱤᱭᱳ ᱨᱮ᱾ ᱱᱚᱣᱟ ᱪᱮᱱᱮᱞ ᱨᱮ ᱡᱟᱦᱟᱸᱭ ᱜᱮ ᱡᱩᱫᱤ ᱯᱮ ᱱᱟᱣᱟ ᱜᱮᱭᱟ ᱢᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱱᱚᱣᱟ ᱵᱷᱤᱰᱤᱭᱳ ᱧᱮᱞ ᱪᱟᱵᱟ ᱠᱟᱛᱮ ᱢᱤᱫᱴᱟᱝ ᱞᱟᱭᱤᱠ ᱫᱚᱯᱮ ᱮᱢᱟᱜ᱾